आपका परिचय दीजिए थोड़ा। जोहार, मेरा नाम पोलिना तोपनो, सरना धर्म सोदत समिति खूंटी डोगड़ा से, और मैं वहाँ की मेंबर हूँ। अच्छा, ठीक है, सावता बहन की तरफ से सभी को धन्यवाद और जोहार। तो आज 8 नवंबर जो सरना धर्म कॉलम कोड के बारे में इस जो जनसभा हुआ, उसके बारे में आपका राय क्या है देशवासियों के लिए? मेरा देशवासियों से यही अनुरोध है, और सरना धर्म सेंगेल अभियान था ना? हाँ। मैं अनुरोध करना चाहती हूँ कि हमारे जो भारत देश में जितने भी आदिवासी लोग हैं, उनको सबको हमारी पहचान मिले, क्योंकि हर धर्म के लोगों को अपना कोड मिला हुआ है, जैसे हिंदू, मुस्लिम, सिख, ईसाई, सबकी अपनी पहचान बनाई हुई है। लेकिन अब तक, अभी हमारी 2023 चल रही है, लेकिन अब तक हमारे पास कोई भी सरना कोड नहीं है, हमारे लिए कोई भी कॉलम नहीं है। तो हमारी अनुरोध है सरकार से, हेमंत सरकार से और मोदी सरकार से और श्रीमती द्रौपदी मुर्मू से कि अगली जनगणना प्रपत्र में हमारी कॉलम तैयार करें और हमें सिर्फ सरना कोड ही चाहिए और उसके अलावा और कुछ नहीं। हमें जल्द से जल्द हमारी सरकार मांगे हमारी पूरी करे। अच्छा, ठीक है। आज जो सरना कोड के जनसभा हुआ है, तो इसके बारे में आपका राय क्या है, सर? सबसे पहले मेरे ओर से सभी को जोहार। आज मोराबादी मैदान में सरना धर्म कोड जनसभा का जो आयोजन हुआ था, जिसमें लाखों की संख्या में भीड़ थी, और इस भीड़ का या इस जनसभा का एक ही मकसद सभी के जुबान में थी या सभी का उद्देश्य एक ही था कि अगली जो जनगणना प्रपत्र में हमारी जो आदिवासियों की जो धार्मिक पहचान है, वो सरना धर्म कोड के रूप में मान्यता मिले। इसके लिए बहुत पहले से ही सरकार से भी और तमाम जो संस्थाएं हैं, उनसे भी, उनके द्वारा भी पहल की गई है इस सरना धर्म कोड के बारे में, लेकिन अभी तक जो सरकार है, इसमें मौन साधी हुई है, जिस कारण जनता में काफ़ी आक्रोश है, सरना धर्म वालों में आक्रोश है, जिसको मतलब किसी भी तरह से लड़ के या किसी भी तरह से संवैधानिक तरीके से हम सरना धर्म कोड को लेके ज़रूर रहेंगे और जो अगले जो जनगणना प्रपत्र में इस सरना धर्म कोड को शामिल ज़रूर करवाएंगे। सरकार से यही हमारे अनुरोध है। अच्छा सर, आपके पास वही क्वेश्चन है। ᱟᱪᱪᱷᱟ ᱜᱚᱢᱠᱮ, ᱢᱟ ᱡᱚᱦᱟᱨ᱾ ᱡᱚᱦᱟᱨ, ᱤᱧᱟᱹᱜ ᱧᱩᱛᱩᱢ ᱵᱤᱨᱥᱟᱹ ᱠᱟᱺᱰᱤᱨ, ᱥᱟᱨᱱᱟ ᱫᱷᱚᱨᱚᱢ ᱥᱚᱛᱚᱨ ᱥᱚᱢᱤᱛᱤ, ᱠᱷᱩᱸᱴᱤ, ᱡᱷᱟᱲᱠᱷᱚᱸᱰ᱾ ᱟᱹᱰᱤ ᱟᱭᱢᱟ ᱜᱩᱱ ᱢᱟᱱᱟᱣ ᱥᱟᱨᱦᱟᱣ ᱟᱨ ᱡᱚᱦᱟᱨ᱾ ᱛᱚ, ᱛᱮᱦᱮᱧᱟᱜ ᱡᱟᱦᱟᱸ ᱥᱟᱨᱱᱟ ᱫᱷᱚᱨᱚᱢ ᱠᱳᱰ ᱡᱚᱱᱚᱥᱚᱵᱷᱟ, ᱛᱚ, ᱱᱚᱣᱟ ᱡᱚᱱᱚᱥᱚᱵᱷᱟ ᱨᱮ ᱥᱚᱦᱚᱨ ᱥᱮᱴᱮᱨ ᱠᱟᱛᱮᱫ ᱟᱯᱮ ᱥᱟᱶᱛᱟ ᱨᱮᱱ ᱦᱚᱲᱟᱜ ᱱᱚᱡᱚᱨ ᱛᱮ ᱟᱵᱮᱱ ᱛᱮᱦᱮᱧᱟᱜ ᱵᱟᱨᱮᱛᱮ ᱪᱮᱫ ᱢᱮᱢᱮᱱ ᱥᱟᱱᱟᱭᱮᱫ ᱵᱮᱱᱟ? ᱫᱤᱥᱚᱢ ᱦᱚᱲ ᱪᱮᱫ ᱥᱟᱸᱫᱮᱥ ᱵᱮᱱ ᱮᱢᱟ ᱠᱚᱣᱟ? ᱟᱞᱮ ᱱᱮ ᱥᱟᱨᱱᱟ ᱥᱚᱢᱟᱡᱽ ᱦᱚᱲ ᱠᱚ ᱪᱟᱦᱮ ᱡᱤᱛᱱᱟ ᱵᱷᱤ ᱱᱮ ᱵᱷᱟᱨᱚᱛ ᱨᱮᱱ ᱟᱹᱫᱤᱵᱟᱹᱥᱤ, ᱢᱩᱱᱰᱟ, ᱥᱟᱱᱛᱷᱟᱞᱤ, ᱦᱳ, ᱠᱷᱟᱲᱤᱭᱟ, ᱥᱚᱵᱮᱱ ᱠᱚ ᱱᱤᱠᱩᱣᱟᱜ ᱢᱮᱱᱛᱮ ᱫᱷᱚᱨᱚᱢ ᱠᱳᱰ ᱞᱟᱜᱟᱛᱤᱧ ᱛᱤᱱᱟ᱾ ᱤᱥᱤᱝ ᱟᱵᱚᱣᱟᱜ ᱟᱹᱫᱤᱵᱟᱹᱥᱤ ᱥᱚᱢᱟᱡᱽ ᱠᱚᱣᱟᱜ ᱫᱷᱚᱨᱚᱢ ᱵᱟᱹᱱᱩᱜ ᱡᱟᱱᱛᱮ ᱮᱱᱛᱮ ᱱᱮᱛᱮ ᱟᱵᱚ ᱵᱷᱟᱴᱠᱟᱣ ᱛᱟᱱᱟ ᱵᱚ, ᱦᱤᱱᱟ ᱱᱤᱭᱟᱹ ᱫᱷᱚᱨᱚᱢ ᱨᱮ ᱟᱵᱚ ᱵᱚ ᱟᱝᱠᱤᱛ ᱠᱮᱫᱟ᱾ ᱤᱱᱟᱹ ᱢᱮᱱᱛᱮ ᱱᱮ ᱵᱷᱟᱨᱚᱛ ᱥᱚᱨᱠᱟᱨ ᱟᱛᱮ ᱚᱱᱩᱨᱳᱫᱷ ᱢᱮᱱᱟᱜᱼᱟ, ᱢᱳᱫᱤ ᱥᱚᱨᱠᱟᱨ ᱟᱛᱮ ᱚᱱᱩᱨᱳᱫᱷ ᱢᱮᱱᱟᱜᱼᱟ ᱪᱤ ᱥᱮᱠᱲᱟ ᱛᱮ ᱥᱮᱠᱲᱟ ᱥᱟᱨᱱᱟ ᱫᱷᱚᱨᱚᱢ ᱠᱳᱰ ᱯᱟᱨᱤᱛ ᱠᱮᱭᱟᱛᱮ ᱟᱵᱚᱣᱟᱜ ᱢᱮᱱᱛᱮ ᱞᱟᱹᱜᱩ ᱠᱟ᱾ ᱟᱪᱪᱷᱟ, ᱟᱭᱢᱟ ᱥᱟᱨᱦᱟᱣ᱾ ᱛᱚ, ᱢᱩᱪᱟᱹᱫ ᱨᱮ ᱢᱤᱫᱴᱮᱱ ᱠᱩᱠᱞᱤ ᱞᱤᱧ ᱫᱚᱦᱚᱭᱟ ᱠᱷᱟᱴᱚ ᱢᱟᱪᱷᱟ᱾ ᱛᱚ, ᱟᱵᱚᱣᱟᱜ ᱥᱟᱶᱛᱟ ᱨᱮᱱ ᱦᱚᱲ ᱟᱹᱰᱤ ᱩᱛᱟᱹᱨ ᱢᱮᱱᱟᱜ ᱵᱚᱱᱟ, ᱡᱮᱢᱚᱱ ᱢᱩᱱᱰᱟ, ᱳᱨᱟᱝ, ᱦᱳ, ᱵᱷᱩᱢᱤᱡᱽ, ᱠᱷᱟᱲᱤᱭᱟ, ᱵᱤᱨ ᱦᱚᱲ, ᱟᱭᱢᱟ ᱜᱟᱱ ᱢᱮᱱᱟᱜ ᱵᱚᱱᱟ᱾ ᱛᱚ, ᱟᱯᱮᱭᱟᱜ ᱥᱟᱶᱛᱟ ᱨᱮᱱ ᱛᱷᱚᱲᱟ ᱢᱤᱫ ᱵᱟᱨᱭᱟ ᱵᱚᱸᱜᱟ ᱵᱩᱨᱩᱣᱟᱜ ᱧᱩᱛᱩᱢ ᱵᱮᱱ ᱧᱩᱢ ᱞᱮᱠᱷᱟᱱ ᱟᱹᱰᱤ ᱵᱮᱥ ᱠᱚᱜᱼᱟ, ᱡᱟᱛᱮ ᱟᱞᱮ ᱞᱮ ᱵᱩᱡᱽ ᱫᱟᱲᱮᱭᱟᱜᱼᱟ, ᱮᱴᱟᱜ ᱥᱟᱶᱛᱟ ᱨᱮᱱ ᱦᱚᱲ ᱠᱚ ᱵᱩᱡᱽ ᱫᱟᱲᱮᱭᱟᱜᱼᱟ ᱡᱮ ᱱᱩᱠᱩ ᱠᱚᱨᱮᱱ ᱵᱚᱸᱜᱟ ᱵᱩᱨᱩ ᱥᱮ ᱫᱮᱵ ᱫᱮᱵᱟ ᱠᱚᱣᱟᱜ ᱧᱩᱛᱩᱢ ᱪᱮᱫ ᱠᱟᱱᱟ᱾ ᱟᱞᱮ ᱢᱩᱱᱰᱟ ᱥᱚᱢᱟᱡᱽ ᱪᱮ ᱢᱩᱱᱰᱟ ᱥᱟᱨᱱᱟ ᱥᱚᱢᱟᱡᱽ ᱨᱮ ᱵᱷᱟᱜᱽᱣᱟᱱ ᱥᱤᱝ ᱵᱚᱸᱜᱟ, ᱤᱱᱤ ᱟᱞᱮ ᱟᱨᱡᱤ ᱵᱤᱱᱛᱤ ᱜᱩᱣᱟᱨᱤ ᱯᱨᱟᱨᱛᱷᱱᱟᱭᱟᱞᱮ᱾ ᱤᱱᱤᱭᱟᱜ ᱢᱚᱱ ᱯᱨᱟᱨᱛᱷᱱᱟ ᱢᱮᱱᱟᱜᱼᱟ, ᱮ ᱥᱤᱨᱤᱢᱟ ᱟᱨᱮᱱ ᱥᱤᱝ ᱵᱚᱸᱜᱟ, ᱚᱛᱮ ᱥᱤᱨᱤᱢᱟ ᱵᱟᱭᱠᱮᱱ ᱥᱤᱝ ᱵᱚᱸᱜᱟ, ᱮᱞᱟ ᱥᱤᱝ ᱵᱚᱸᱜᱟᱢ ᱨᱟᱜᱚ ᱛᱟᱱᱟ, ᱮᱞᱟ ᱥᱤᱝ ᱵᱚᱸᱜᱟᱢ ᱨᱟᱜᱚ ᱛᱟᱱᱟ, ᱱᱮᱭᱟ ᱦᱚᱲᱢᱚ ᱱᱮᱭᱟ ᱟᱛᱢᱟ ᱟᱢ ᱜᱮ ᱥᱤᱝ ᱵᱚᱸᱜᱟ ᱡᱚᱜᱟᱣ ᱡᱚᱛᱚᱱ ᱢᱮ᱾ ᱪᱤᱢᱱᱟᱹᱝ ᱜᱮ ᱱᱮᱠ ᱫᱟᱥᱛᱩᱨ ᱯᱚᱨᱚᱵᱽ ᱛᱮᱣᱦᱟᱨ ᱢᱮᱱᱟᱜᱼᱟ, ᱪᱤᱢᱱᱟᱹᱝ ᱜᱮ ᱚᱱᱩᱥᱴᱷᱟᱱ ᱠᱚ ᱢᱮᱱᱟᱜᱼᱟ, ᱯᱩᱡᱟᱹ ᱯᱚᱫᱽᱫᱷᱚᱛᱤ ᱢᱮᱱᱟᱜᱼᱟ, ᱱᱤᱭᱟᱹ ᱵᱤᱱᱛᱤ ᱯᱨᱟᱨᱛᱷᱱᱟ ᱛᱮ ᱵᱷᱟᱜᱽᱣᱟᱱ ᱥᱤᱝ ᱵᱚᱸᱜᱟ ᱡᱚ ᱠᱤ ᱯᱨᱟᱠᱨᱤᱛᱤ ᱨᱤᱱᱤᱡ ᱫᱷᱤᱨᱤ ᱫᱟᱨᱩ ᱚᱛᱮ ᱫᱟᱜ ᱦᱚᱭᱚ ᱵᱟᱭᱠᱮᱱ ᱥᱤᱝ ᱵᱚᱸᱜᱟ ᱱᱤᱭᱟᱹ ᱯᱨᱟᱨᱛᱷᱱᱟ ᱛᱮᱜᱮ ᱢᱟᱱᱮ ᱞᱮ ᱨᱟᱜ ᱤᱭᱟᱹ ᱞᱮ ᱱᱤᱢᱚᱱᱛᱨᱚᱱ ᱱᱤᱭᱟᱹ ᱯᱨᱟᱨᱛᱷᱱᱟ ᱛᱮ ᱱᱤᱭᱟᱹ ᱥᱩᱨᱩᱣᱟᱛ ᱨᱮ ᱯᱨᱟᱨᱛᱷᱱᱟ ᱛᱟᱱᱟ᱾ ᱟᱪᱪᱷᱟ, ᱛᱚ ᱟᱯᱮᱭᱟᱜ ᱚᱱᱠᱟᱱᱟᱜ ᱢᱟᱨᱟᱝ ᱢᱟᱨᱟᱝ ᱯᱚᱨᱚᱵᱽ ᱪᱮᱫ ᱠᱚᱯᱮ ᱢᱟᱱᱟᱣ ᱛᱟᱦᱮᱱᱟ? ᱢᱟᱨᱟᱝ ᱢᱟᱨᱟᱝ ᱯᱚᱨᱚᱵᱽ ᱠᱚ ᱡᱟᱦᱟᱸ ᱠᱚ? ᱢᱟᱨᱟᱝ ᱢᱟᱱᱮ ᱥᱟᱨᱱᱟ ᱥᱚᱢᱟᱡᱽ ᱥᱮ ᱢᱩᱱᱰᱟ ᱥᱚᱢᱟᱡᱽ ᱪᱮ ᱟᱹᱫᱤᱵᱟᱹᱥᱤ ᱥᱚᱢᱟᱡᱽ ᱨᱮ ᱥᱚᱵᱥᱮ ᱢᱟᱨᱟᱝ ᱯᱚᱨᱚᱵᱽ ᱵᱟᱦᱟ ᱯᱚᱨᱚᱵᱽ ᱛᱟᱱᱟ᱾ ᱮᱱᱟ ᱟᱞᱮ 3 ᱫᱤᱱ ᱛᱟᱠ ᱟᱞᱮ ᱢᱟᱱᱟᱛᱤᱝ ᱟᱞᱮ᱾ ᱟᱨ ᱥᱚᱵᱮᱱ 3 ᱫᱤᱱ ᱩᱯᱟᱹᱥ ᱠᱚ ᱟᱛᱮ ᱞᱮ ᱯᱩᱡᱟᱹ ᱯᱟᱴ ᱟᱞᱮ ᱟᱨᱡᱤ ᱵᱤᱱᱛᱤ ᱜᱩᱣᱟᱨᱤ ᱛᱮ ᱥᱚᱵᱥᱮ ᱥᱤᱫᱟᱹ ᱨᱮ ᱵᱷᱟᱜᱽᱣᱟᱱ ᱥᱤᱨᱢᱟ ᱥᱤᱝ ᱵᱚᱸᱜᱟ ᱡᱚ ᱯᱨᱟᱠᱨᱤᱛᱤ ᱵᱟᱭᱠᱤᱱᱤ, ᱫᱷᱤᱨᱤ ᱫᱟᱨᱩ ᱵᱟᱭᱠᱤᱱᱤ, ᱢᱟᱱᱚᱣ ᱡᱤᱭᱚᱱ ᱩᱛᱯᱚᱛ ᱠᱤᱱᱤ, ᱵᱨᱟᱦᱢᱟᱱᱰ ᱵᱟᱭᱠᱤᱱᱤ, ᱤᱱᱤ ᱜᱮ ᱥᱤᱫᱟ ᱟᱨᱡᱤ ᱵᱤᱱᱛᱤ, ᱤᱱᱤ ᱫᱷᱟᱱᱭᱟᱵᱟᱫ ᱚᱢ ᱞᱤᱭᱮ ᱛᱮ ᱟᱞᱮ ᱱᱩ ᱡᱩᱢᱟᱞᱮ ᱟᱨ ᱥᱩᱥᱩᱱ ᱫᱩᱨᱟᱝ ᱱᱟᱪ ᱜᱟᱱ ᱡᱚ ᱵᱷᱤ ᱮᱱᱛᱮ ᱦᱟᱸᱥᱤ ᱠᱷᱩᱥᱤ ᱛᱮ ᱟᱞᱮ ᱢᱟᱱᱟᱛᱤᱝ ᱟᱞᱮ᱾ ᱛᱚ ᱡᱟᱭᱦᱳᱠ, ᱥᱟᱱᱟᱢ ᱫᱤᱥᱚᱢ ᱦᱚᱲ ᱠᱚ, ᱱᱚᱣᱟ ᱥᱟᱶᱛᱟ ᱮᱵᱷᱮᱱ ᱤᱭᱩᱴᱤᱭᱩᱵᱽ ᱪᱮᱱᱮᱞ ᱯᱟᱦᱴᱟ ᱥᱮᱱ ᱠᱷᱚᱱ ᱟᱹᱰᱤ ᱟᱭᱢᱟ ᱜᱩᱱ ᱢᱟᱱᱟᱣ ᱥᱟᱨᱦᱟᱣ ᱟᱨ ᱡᱚᱦᱟᱨ᱾ ᱥᱟᱶᱛᱮ ᱛᱮᱦᱮᱧ ᱡᱟᱦᱟᱸᱭ ᱱᱚᱣᱟ ᱵᱚᱱ ᱧᱟᱢ ᱞᱮᱫ ᱠᱚᱣᱟ, ᱡᱟᱦᱟᱸ ᱫᱚ ᱱᱚᱣᱟ ᱡᱷᱟᱲᱠᱷᱚᱸᱰ ᱯᱚᱱᱚᱛ ᱨᱮᱱᱟᱜ ᱱᱚᱣᱟ ᱨᱟᱸᱪᱤ ᱨᱮᱱᱟᱜ ᱢᱚᱨᱟᱵᱟᱫᱤ ᱢᱚᱭᱫᱟᱱ ᱨᱮ ᱡᱟᱦᱟᱸ ᱥᱟᱨᱱᱟ ᱫᱷᱚᱨᱚᱢ ᱠᱚᱞᱟᱢ ᱠᱳᱰ ᱛᱮᱦᱮᱧ 8 ᱱᱚᱵᱷᱮᱢᱵᱚᱨ 2023, ᱡᱟᱦᱟᱸ ᱟᱹᱰᱤ ᱱᱟᱭᱛᱮ ᱱᱟᱯᱟᱭ ᱛᱮ ᱦᱩᱭ ᱥᱟᱹᱛ ᱮᱱᱟ, ᱢᱟᱹᱱ ᱢᱟᱱᱚᱛᱟᱱ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ ᱜᱚᱢᱠᱮ ᱟᱹᱭᱩᱨ ᱥᱩᱛᱩᱜ ᱛᱮ᱾ ᱛᱚ ᱥᱟᱱᱟᱢ ᱜᱚᱢᱠᱮ ᱠᱚ ᱡᱟᱦᱟᱸᱭ ᱠᱚ ᱥᱚᱦᱚᱨ ᱥᱮᱴᱮᱨ ᱞᱮᱱ, ᱥᱟᱱᱟᱢ ᱥᱚᱢᱟᱡᱽ ᱨᱮᱱ ᱦᱚᱲ ᱠᱚᱜᱮ ᱱᱚᱣᱟ ᱪᱮᱱᱮᱞ ᱯᱟᱦᱴᱟ ᱥᱮᱱ ᱠᱷᱚᱱ ᱟᱹᱰᱤ ᱟᱭᱢᱟ ᱜᱩᱱ ᱢᱟᱱᱟᱣ ᱥᱟᱨᱦᱟᱣ, ᱞᱟᱥᱟᱲᱦᱮᱫ ᱡᱚᱦᱟᱨ᱾ ᱦᱳᱭ ᱢᱟ, ᱡᱚᱦᱟᱨ᱾ ᱡᱚᱦᱟᱨ, ᱡᱚᱦᱟᱨ, ᱡᱚᱦᱟᱨ᱾ ᱴᱷᱤᱠ ᱜᱮᱭᱟ᱾ ᱥᱟᱶᱛᱟ ᱮᱵᱷᱮᱱ᱾